ᱧᱮᱞ ᱛᱟᱵᱚᱱ ᱯᱮ ᱥᱩᱠᱨᱤ ᱡᱤᱞ, ᱱᱚᱣᱟ ᱫᱚ ᱠᱟᱴᱟᱯᱟᱱᱟ ᱨᱮᱱᱟᱜ ᱠᱟᱱᱟ᱾ ᱟᱨ ᱱᱩᱭ ᱫᱚ ᱥᱩᱠᱨᱤ ᱡᱤᱞ ᱟᱹᱠᱷᱨᱤᱧ ᱫᱟᱫᱟ ᱠᱟᱱᱟᱭ᱾ ᱛᱤᱱᱟᱹᱜ ᱠᱟᱛᱮ ᱠᱮᱡᱤᱭᱟ ᱠᱟᱴᱟᱯᱟᱱᱟ ᱨᱮ ᱥᱩᱠᱨᱤ ᱡᱤᱞ? ᱥᱩᱠᱨᱤ ᱡᱤᱞ 280 ᱴᱟᱠᱟ᱾ 280 ᱴᱟᱠᱟ᱾ ᱟᱨ ᱰᱟᱝᱨᱟ ᱡᱤᱞ, ᱠᱟᱰᱟ ᱡᱤᱞ? ᱰᱟᱝᱨᱟ ᱡᱤᱞ, ᱱᱤᱭᱟᱹ ᱫᱚ ᱠᱟᱰᱟ ᱡᱤᱞ ᱠᱟᱱᱟ᱾ ᱱᱚᱣᱟ ᱫᱚ ᱠᱟᱰᱟ ᱡᱤᱞ᱾ ᱟᱨ ᱱᱤᱭᱟᱹᱴᱟᱜ ᱫᱚ ᱯᱟᱸᱡᱽᱨᱟ ᱠᱟᱱᱟ᱾ ᱯᱟᱸᱡᱽᱨᱟ ᱠᱟᱱᱟ᱾ ᱦᱮᱸ᱾ ᱛᱚ ᱜᱟᱛᱮ ᱠᱚ, ᱥᱩᱠᱨᱤ ᱡᱤᱞ ᱫᱚᱠᱟᱱ ᱯᱮ ᱦᱤᱡᱩᱜ ᱠᱷᱟᱡ ᱱᱚᱰᱮ ᱟᱹᱰᱤ ᱥᱟᱥᱛᱟ ᱜᱮᱭᱟ, ᱥᱟᱥᱛᱟ ᱫᱚ᱾ ᱥᱟᱥᱛᱟ ᱜᱮᱭᱟ᱾ ᱦᱮᱸ᱾ ᱢᱚᱡᱽ ᱮᱠᱫᱚᱢ ᱯᱩᱨᱟᱹ ᱢᱚᱡᱽ ᱛᱮ ᱠᱩᱴᱤ ᱠᱟᱛᱮ ᱞᱮ ᱮᱢᱟ ᱠᱚ ᱠᱟᱱᱟ᱾ ᱦᱮᱸ, ᱠᱩᱴᱤ ᱠᱟᱛᱮ ᱠᱚ ᱮᱢᱚᱜᱼᱟ ᱱᱚᱰᱮ ᱫᱚ᱾ ᱜᱟᱛᱮ ᱠᱚ, ᱤᱧ ᱦᱚᱸ ᱱᱚᱰᱮ ᱠᱷᱚᱡ ᱜᱤᱧ ᱦᱟᱛᱟᱣ ᱤᱫᱤᱭᱟ ᱥᱟᱹᱨᱤ ᱜᱮ᱾ ᱟᱨ ᱤᱧ ᱜᱮ ᱱᱚᱰᱮᱱᱟᱜ ᱡᱚᱢ ᱯᱟᱹᱨᱠᱟᱹᱣ ᱠᱟᱱᱟ ᱮᱦᱚᱵ ᱠᱷᱚᱡ᱾ ᱦᱩᱭᱩᱜ ᱠᱟᱹᱱᱟᱹᱧ ᱯᱟᱥᱮᱡ ᱱᱚᱛᱮ ᱨᱮ 2 ᱵᱚᱪᱷᱚᱨ ᱜᱟᱱ, ᱠᱷᱟᱹᱞᱤ ᱱᱚᱰᱮᱱᱟᱜ ᱡᱤᱞ ᱜᱤᱧ ᱡᱚᱢ ᱮᱫᱟ᱾ ᱱᱩᱭ ᱪᱮᱫ ᱞᱮᱠᱟᱱᱟᱜ ᱤᱢᱟᱹᱧ ᱠᱟᱱᱟᱭ, ᱞᱮᱠᱤᱱᱤᱧ ᱡᱚᱢ ᱮᱫᱟ᱾ ᱟᱨ ᱦᱟᱺᱰᱤ ᱦᱚᱸᱧ ᱧᱩᱭᱮᱫᱟ, ᱡᱚᱛᱚ ᱜᱤᱧ ᱪᱤᱠᱟᱹᱭᱮᱫᱟ, ᱟᱨ ᱥᱟᱱᱟᱢ ᱜᱮ ᱟᱹᱰᱤ ᱢᱚᱡᱽ ᱥᱤᱵᱤᱞ ᱠᱟᱱᱟ᱾